ᱯᱳᱭᱞᱳ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳ ᱵᱮᱱᱟᱣ ᱦᱩᱭᱩᱜ ᱠᱟᱱᱟ᱾ ᱫᱩᱠ ᱫᱚ ᱱᱚᱣᱟ ᱠᱷᱟᱹᱛᱤᱨ, ᱱᱤᱛᱚᱜ ᱫᱷᱟᱹᱵᱤᱡ ᱛᱮ ᱟᱹᱫᱤᱵᱟᱹᱥᱤ, ᱢᱟᱱᱮ ᱟᱹᱫᱤᱵᱟᱹᱥᱤ ᱥᱴᱩᱰᱮᱱᱴ ᱡᱟᱦᱟᱸ ᱛᱤᱱᱟᱹᱜ ᱢᱮᱱᱟᱜ ᱠᱚᱣᱟ ᱵᱷᱚᱸᱡᱽ ᱫᱤᱥᱚᱢ ᱨᱮ, ᱱᱤᱛᱚᱜ ᱫᱷᱟᱹᱵᱤᱡ ᱛᱮ ᱥᱴᱟᱭᱯᱮᱱᱰ ᱜᱮ ᱵᱟᱠᱚ ᱧᱟᱢ ᱞᱮᱜᱼᱟ᱾ ᱠᱷᱟᱹᱞᱤ ᱵᱷᱚᱸᱡᱽ ᱫᱤᱥᱚᱢ ᱨᱮᱱᱟᱜ ᱠᱟᱛᱷᱟ ᱫᱚ ᱵᱟᱹᱧ ᱞᱟᱹᱭᱟ, ᱱᱚᱣᱟ ᱫᱚ ᱩᱲᱤᱥᱥᱟ ᱥᱴᱮᱴ ᱨᱮ ᱡᱟᱦᱟᱸ ᱛᱤᱱᱟᱹᱜ ᱜᱮ ᱟᱹᱫᱤᱵᱟᱹᱥᱤ ᱜᱤᱫᱽᱨᱟᱹ ᱦᱮᱱᱟᱜ ᱠᱚᱣᱟ, ᱮᱥᱴᱤ ᱠᱮᱴᱮᱜᱚᱨᱤ ᱜᱤᱫᱽᱨᱟᱹ, ᱟᱹᱰᱤ ᱫᱩᱠ ᱨᱮᱱᱟᱜ ᱠᱟᱛᱷᱟ᱾ 2024-25 ᱥᱤᱠᱠᱷᱟ ᱵᱚᱨᱥᱚ ᱯᱚᱞᱚᱢᱮᱱ ᱜᱮᱭᱟ, 2025-26 ᱥᱤᱠᱠᱷᱟ ᱵᱚᱨᱥᱚ ᱪᱟᱹᱞᱩᱭᱮᱱ ᱜᱮᱭᱟ, ᱮᱱᱛᱮ ᱨᱮᱦᱚᱸ ᱦᱟᱱᱟ ᱢᱟᱨᱮᱱᱟᱜ ᱜᱮ ᱱᱤᱛᱚᱜ ᱫᱷᱟᱹᱵᱤᱡ ᱟᱹᱣᱨᱤ ᱠᱚ ᱧᱟᱢᱟ᱾ ᱛᱚᱵᱮ ᱜᱤᱫᱽᱨᱟᱹ ᱠᱚ ᱦᱚᱭᱨᱟᱱᱚᱜᱼᱟ ᱥᱮ ᱵᱟᱝ? ᱟᱫᱚ ᱢᱟᱥᱟ ᱟᱨᱢᱤ ᱨᱤᱱ ᱯᱨᱮᱥᱤᱰᱮᱱᱴ ᱥᱩᱠᱞᱟᱞ ᱢᱟᱨᱰᱤ ᱜᱚᱢᱠᱮ ᱛᱤᱠᱤᱱ ᱱᱤᱛᱚᱜ ᱢᱤᱫᱴᱟᱝ ᱵᱷᱤᱰᱤᱭᱳ ᱵᱮᱱᱟᱣ ᱠᱟᱛᱮ ᱥᱳᱥᱟᱞ ᱢᱤᱰᱤᱭᱟ ᱨᱮᱠᱤᱱ ᱟᱲᱟᱜ ᱠᱟᱜᱼᱟ, ᱡᱩᱫᱤ 7 ᱫᱤᱱ ᱵᱷᱤᱛᱤᱨ ᱨᱮ ᱥᱴᱟᱭᱯᱮᱱᱰ ᱵᱟᱝ ᱠᱚ ᱮᱢᱚᱜ ᱠᱟᱱᱟ, ᱛᱚᱵᱮ ᱫᱚ ᱦᱤᱡᱩᱜ ᱠᱟᱱ 13 ᱛᱟᱹᱨᱤᱠᱷ, ᱚᱜᱚᱥᱴ 13 ᱛᱟᱹᱨᱤᱠᱷ ᱦᱤᱞᱳᱜ ᱟᱱᱫᱳᱞᱚᱱ ᱦᱩᱭᱩᱜᱼᱟ, ᱟᱹᱰᱤ ᱡᱳᱨᱫᱟᱨ ᱟᱱᱫᱳᱞᱚᱱ ᱦᱩᱭᱩᱜᱼᱟ᱾ ᱟᱨ ᱚᱱᱟ ᱟᱱᱫᱳᱞᱚᱱ ᱨᱮ ᱟᱵᱚ ᱡᱟᱦᱟᱸ ᱛᱤᱱᱟᱹᱜ ᱜᱮ ᱮᱥᱴᱤ ᱜᱤᱫᱽᱨᱟᱹ ᱢᱮᱱᱟᱜ ᱵᱚᱱᱟ, ᱢᱟᱱᱮ ᱯᱟᱹᱴᱷᱩᱣᱟᱹ ᱠᱚ, ᱢᱟᱱᱮ ᱡᱟᱦᱟᱸᱭ ᱠᱚ ᱱᱤᱛᱚᱜ ᱫᱷᱟᱹᱵᱤᱡ ᱥᱴᱟᱭᱯᱮᱱᱰ ᱟᱹᱣᱨᱤ ᱠᱚ ᱧᱟᱢᱟ, ᱛᱚᱵᱮ ᱫᱚ ᱥᱮᱴᱮᱨᱚᱜ ᱛᱟᱵᱚᱱ ᱯᱮ ᱟᱨ ᱟᱱᱫᱳᱞᱚᱱ ᱨᱮ ᱥᱚᱦᱚᱡᱳᱜᱽ ᱮᱢ ᱛᱟᱵᱚᱱ ᱯᱮ᱾ ᱢᱟᱱᱮ ᱚᱜᱚᱥᱴ 13 ᱛᱟᱹᱨᱤᱠᱷ ᱦᱤᱞᱳᱜ ᱩᱭᱦᱟᱹᱨ ᱫᱚᱦᱚ ᱠᱟᱜ ᱛᱟᱵᱚᱱ ᱯᱮ᱾ ᱵᱷᱚᱸᱡᱽ ᱫᱤᱥᱚᱢ ᱨᱮᱱ ᱡᱩᱫᱤ ᱡᱟᱦᱟᱸᱭ ᱠᱚᱯᱮ ᱧᱮᱞᱮᱜᱼᱟ, ᱛᱚᱵᱮ ᱫᱚ ᱚᱜᱚᱥᱴ 13 ᱛᱟᱹᱨᱤᱠᱷ ᱦᱤᱞᱳᱜ ᱦᱤᱡᱩᱜ ᱯᱮ, ᱟᱱᱫᱳᱞᱚᱱ ᱨᱮ ᱥᱟᱢᱤᱞᱚᱜ ᱛᱟᱵᱚᱱ ᱯᱮ᱾ ᱛᱚ ᱤᱧ ᱫᱚ ᱪᱮᱫ ᱠᱷᱟᱹᱛᱤᱨ ᱡᱟᱹᱥᱛᱤ ᱪᱤᱱᱛᱟᱹᱧ ᱵᱩᱡᱷᱟᱹᱣᱮᱫᱼᱟ, ᱡᱟᱹᱥᱛᱤ ᱠᱚᱥᱴᱚᱧ ᱵᱩᱡᱷᱟᱹᱣᱮᱫᱼᱟ? ᱱᱤᱛ ᱡᱚ ᱡᱟᱦᱟᱸᱭ ᱠᱚ, ᱢᱟᱱᱮ ᱱᱤᱛ ᱠᱚ, ᱡᱟᱦᱟᱸᱭᱟᱜ ᱮᱡᱽ ᱠᱚ 20 ᱠᱤ 22, ᱱᱮᱜᱼᱮ ᱱᱤᱝᱠᱟᱹ ᱮᱡᱽ ᱨᱮ ᱡᱟᱦᱟᱸᱭ ᱠᱚ ᱢᱮᱱᱟᱜ ᱠᱚᱣᱟ ᱱᱤᱛᱚᱜ, ᱩᱱᱠᱩ ᱡᱩᱫᱤ ᱥᱴᱟᱭᱯᱮᱱᱰ ᱴᱷᱤᱠ ᱴᱟᱭᱤᱢ ᱨᱮ ᱵᱟᱠᱚ ᱧᱟᱢᱟ, ᱛᱚᱵᱮ ᱫᱚ ᱩᱱᱠᱩᱣᱟᱜ ᱢᱟᱱᱮ ᱮᱡᱩᱠᱮᱥᱚᱱ ᱥᱤᱥᱴᱮᱢ ᱯᱩᱨᱟᱹ ᱵᱮᱠᱟᱨ ᱩᱛᱟᱹᱨᱚᱜᱼᱟ᱾ ᱥᱟᱹᱨᱤᱜᱮ ᱵᱚᱭᱦᱟ ᱢᱤᱥᱤ ᱠᱚ, ᱱᱚᱣᱟ ᱫᱚ ᱢᱤᱫ ᱥᱮᱱ ᱛᱤᱧ ᱞᱟᱹᱭᱟ, ᱱᱚᱣᱟ ᱫᱚ ᱥᱚᱨᱠᱟᱨ ᱵᱟᱰᱟᱭ ᱟᱛᱮᱫ ᱯᱟᱞᱮ ᱚᱱᱠᱟᱭᱮᱫᱼᱟᱭ᱾ ᱡᱟᱦᱟᱸ ᱞᱮᱠᱟ ᱨᱩᱝᱴᱟ ᱠᱳᱢᱯᱟᱱᱤ ᱱᱤᱛᱚᱜ ᱡᱚ ᱟᱹᱫᱤᱵᱟᱹᱥᱤ ᱮᱨᱤᱭᱟ ᱨᱮ ᱵᱮᱱᱟᱣ ᱠᱟᱛᱮᱫ ᱚᱸᱰᱮ ᱢᱤᱫᱴᱟᱝ ᱪᱟᱞ ᱢᱤᱫ ᱥᱮᱱ ᱛᱮ ᱞᱟᱹᱭ ᱜᱟᱱᱚᱜᱚᱜᱼᱟ, ᱚᱱᱠᱟᱜᱮ ᱟᱞᱮ ᱮᱨᱤᱭᱟ ᱨᱮᱦᱚᱸ ᱢᱤᱫᱴᱟᱝ ᱮᱨᱳᱰᱨᱚᱢ ᱯᱷᱤᱞᱰ, ᱚᱱᱟ ᱦᱚᱸ ᱟᱹᱫᱤᱵᱟᱹᱥᱤ ᱡᱚᱢᱤ ᱪᱮᱛᱟᱱ ᱨᱮᱜᱮ ᱡᱷᱚᱛᱚ ᱢᱟᱱᱮ ᱠᱚ ᱤᱭᱟᱹ ᱠᱟᱜᱼᱟ, ᱚᱫᱷᱤᱠᱟᱨ ᱠᱟᱜᱼᱟ ᱠᱚ᱾ ᱛᱚ ᱚᱸᱰᱮ ᱦᱚᱸ ᱢᱤᱫᱴᱟᱝ ᱯᱞᱟᱱ ᱪᱟᱹᱞᱩ ᱟᱠᱟᱱᱟ ᱮᱨᱳᱰᱨᱚᱢ ᱯᱷᱤᱞᱰ ᱵᱮᱱᱟᱜ ᱵᱟᱠᱷᱨᱟ ᱨᱟᱥᱜᱳᱵᱤᱱᱫᱯᱩᱨ᱾ ᱛᱚ ᱚᱱᱠᱟ ᱜᱮ ᱱᱚᱜᱼᱚᱭ ᱡᱮ ᱥᱴᱟᱭᱯᱮᱱᱰ ᱡᱩᱫᱤ ᱮᱥᱴᱤ ᱜᱤᱫᱽᱨᱟᱹ ᱠᱚ ᱵᱟᱵᱚᱱ ᱮᱢᱟ ᱠᱚᱣᱟ, ᱛᱚᱵᱮ ᱫᱚ ᱱᱚᱜᱼᱚᱭ ᱡᱮ ᱦᱟᱭᱟᱨ ᱮᱡᱩᱠᱮᱥᱚᱱ ᱡᱟᱦᱟᱸᱭ ᱠᱚ ᱦᱟᱛᱟᱣᱮᱜᱼᱟ, ᱟᱫᱚ ᱦᱟᱭᱟᱨ ᱮᱡᱩᱠᱮᱥᱚᱱ ᱵᱟᱠᱚ ᱦᱟᱛᱟᱣ ᱫᱟᱲᱮᱭᱟᱜᱼᱟ, ᱵᱟᱠᱚ ᱯᱟᱲᱦᱟᱣ ᱫᱟᱲᱮᱭᱟᱜᱼᱟ᱾ ᱛᱚᱵᱮ ᱪᱮᱫ ᱪᱤᱠᱟᱹᱜᱼᱟ? ᱠᱮᱨᱤᱭᱟᱨ ᱵᱚᱨᱵᱟᱫ᱾ ᱢᱮᱱᱞᱤ ᱟᱯᱷᱮᱠᱴᱮᱰᱚᱜᱼᱟ ᱠᱚ ᱚᱠᱚᱭ ᱠᱚ? ᱱᱩᱠᱩ ᱡᱮ ᱴᱮᱠᱱᱤᱠᱟᱞ ᱜᱤᱫᱽᱨᱟᱹ ᱡᱟᱦᱟᱸᱭ ᱠᱚ ᱛᱟᱦᱮᱱᱟ, ᱰᱤᱯᱞᱳᱢᱟ ᱜᱤᱫᱽᱨᱟᱹ, ᱵᱤᱴᱮᱠ ᱜᱤᱫᱽᱨᱟᱹ, ᱮᱢᱴᱮᱠ ᱜᱤᱫᱽᱨᱟᱹ, ᱢᱮᱰᱤᱠᱮᱞ ᱜᱤᱫᱽᱨᱟᱹ, ᱱᱩᱠᱩ ᱠᱚ᱾ ᱢᱟᱱᱮ ᱱᱩᱠᱩ ᱴᱮᱠᱱᱤᱠᱟᱞ ᱜᱤᱫᱽᱨᱟᱹ ᱥᱠᱚᱞᱟᱨᱥᱤᱯ ᱫᱚ ᱰᱷᱮᱨ ᱰᱷᱮᱨ ᱜᱮᱭᱟ, ᱢᱟᱱᱮ 60,000, 70,000, ᱱᱚᱜᱼᱚᱭ ᱱᱚᱝᱠᱟ ᱧᱟᱢᱚᱜᱼᱟ᱾ ᱱᱩᱠᱩ ᱡᱮ ᱡᱟᱦᱟᱸ ᱛᱤᱱᱟᱹᱜ ᱡᱟᱹᱥᱛᱤ ᱥᱴᱟᱭᱯᱮᱱᱰ ᱵᱟᱞᱟ ᱱᱤᱛᱚᱜ ᱫᱷᱟᱹᱵᱤᱡ ᱡᱮ ᱵᱟᱠᱚ ᱧᱟᱢ ᱞᱮᱫ ᱫᱚ, ᱤᱱᱟᱹ ᱠᱷᱟᱱ ᱫᱚ ᱪᱮᱫ ᱪᱤᱠᱟᱹᱜᱼᱟ? ᱱᱩᱠᱩᱣᱟᱜ ᱠᱮᱨᱤᱭᱟᱨ ᱯᱩᱨᱟᱹ ᱵᱚᱨᱵᱟᱫᱚᱜᱼᱟ᱾ ᱡᱟᱦᱟᱸᱭ ᱠᱚ ᱡᱟᱹᱥᱛᱤ ᱠᱚ ᱚᱞᱚᱜ ᱠᱟᱱᱟ, ᱦᱟᱭᱟᱨ ᱮᱡᱩᱠᱮᱥᱚᱱ ᱠᱚ ᱦᱟᱛᱟᱣᱮᱫᱼᱟ, ᱛᱚ ᱵᱚᱨᱵᱟᱫᱚᱜ ᱠᱷᱟᱱ ᱟᱫᱚ ᱟᱜᱟᱢ ᱫᱤᱱ ᱨᱮ ᱟᱫᱚ ᱪᱮᱫ ᱦᱚᱸ ᱵᱟᱠᱚ ᱪᱤᱠᱟᱹ ᱫᱟᱲᱮᱭᱟᱜᱼᱟ᱾ ᱱᱩᱠᱩ ᱫᱚ ᱤᱱᱠᱟᱹ ᱜᱮᱠᱚ ᱛᱟᱦᱮᱱᱟ᱾ ᱟᱨ ᱡᱩᱫᱤ ᱱᱩᱠᱩ ᱯᱟᱲᱦᱟᱣ ᱠᱟᱛᱮᱫ ᱡᱟᱦᱟᱱᱟᱜ ᱪᱤᱠᱟᱹ ᱥᱟᱱᱟ ᱠᱚᱣᱟ, ᱢᱩᱪᱟᱹᱫ ᱨᱮ ᱡᱩᱫᱤ ᱪᱟᱹᱠᱨᱤ ᱠᱚ ᱵᱟᱠᱚ ᱧᱟᱢᱟ, ᱱᱩᱠᱩ ᱠᱚ ᱥᱴᱨᱟᱭᱤᱠᱟ, ᱪᱤᱠᱟᱹᱭᱟᱠᱚ, ᱥᱚᱨᱠᱟᱨᱟᱜ ᱴᱮᱱᱥᱚᱱ, ᱚᱱᱠᱟ ᱦᱚᱸᱧ ᱵᱩᱡᱷᱟᱹᱣ ᱫᱟᱲᱮᱭᱟᱜᱼᱟ᱾ ᱟᱨ ᱫᱩᱱᱤᱭᱟᱹ ᱡᱳᱡᱚᱱᱟ ᱟᱹᱛᱩ ᱫᱤᱥᱚᱢ ᱵᱟᱠᱷᱨᱟ ᱦᱤᱡᱩᱜ ᱠᱟᱱᱟ, ᱦᱟᱱᱮ ᱥᱩᱵᱷᱚᱫᱨᱟ ᱡᱳᱡᱚᱱᱟ, ᱪᱮᱫ ᱡᱳᱡᱚᱱᱟ, ᱚᱱᱟ ᱠᱚᱨᱮ ᱫᱚ ᱯᱩᱭᱥᱟᱹ ᱚᱡᱚᱛᱷᱟ ᱠᱷᱚᱨᱪᱚ ᱜᱤᱰᱤᱜ ᱠᱟᱱᱟ, ᱚᱡᱚᱛᱷᱟ, ᱯᱩᱨᱟᱹ ᱚᱡᱚᱛᱷᱟ ᱠᱷᱚᱨᱪᱚ ᱜᱤᱰᱤᱜ ᱠᱟᱱᱟ᱾ ᱥᱩᱵᱷᱚᱫᱨᱟ ᱡᱳᱡᱚᱱᱟ ᱯᱩᱭᱥᱟᱹ ᱛᱮ ᱡᱤᱞ ᱩᱛᱩ ᱫᱟᱠᱟ ᱟᱹᱜᱩ ᱠᱟᱛᱮᱫ ᱠᱚ ᱡᱚᱢᱮᱜᱼᱟ, ᱥᱟᱹᱲᱤ ᱥᱟᱭᱟ ᱠᱚ ᱠᱤᱨᱤᱧ ᱡᱚᱝ ᱠᱟᱱᱟ, ᱱᱚᱣᱟ ᱠᱚᱫᱚ ᱚᱡᱚᱛᱷᱟ᱾ ᱢᱮᱱᱠᱷᱟᱱ ᱮᱡᱩᱠᱮᱥᱚᱱ ᱵᱟᱠᱷᱨᱟ ᱡᱟᱦᱟᱸ ᱥᱴᱟᱭᱯᱮᱱᱰ ᱥᱠᱚᱞᱟᱨᱥᱤᱯ ᱢᱮᱱᱟᱜ ᱠᱟᱜᱼᱟ, ᱜᱤᱫᱽᱨᱟᱹ ᱧᱟᱢ ᱨᱮᱱᱟᱜ ᱦᱚᱠᱫᱟᱨ, ᱢᱤᱫᱴᱮᱱ ᱥᱤᱠᱠᱷᱟ ᱵᱚᱨᱥᱚ ᱯᱚᱞᱚᱢᱮᱱ ᱜᱮᱭᱟ, ᱱᱤᱛᱚᱜ ᱫᱷᱟᱹᱵᱤᱡ ᱥᱴᱟᱭᱯᱮᱱᱰ ᱨᱮᱱᱟᱜ ᱫᱮᱠᱷᱟ ᱵᱟᱹᱱᱩᱜᱼᱟ᱾ ᱛᱤᱥᱮᱢ ᱮᱢᱟ ᱠᱚᱣᱟ ᱵᱚᱭᱦᱟ? ᱢᱟᱱᱮ ᱱᱮᱠᱥᱴ ᱤᱭᱟᱨ? ᱢᱟᱱᱮ ᱱᱤᱛᱚᱜ ᱫᱚᱠᱚ ᱨᱤᱮᱰᱢᱤᱥᱚᱱ ᱠᱚ, ᱟᱠᱚᱣᱟᱜ ᱡᱚ ᱮᱠᱡᱟᱢ ᱯᱷᱤ ᱠᱚ ᱡᱟᱦᱟᱸ ᱛᱤᱱᱟᱹᱜ ᱛᱟᱦᱮᱸ ᱠᱟᱱᱟ, ᱚᱱᱟ ᱠᱚᱫᱚ ᱤᱱᱠᱟᱹ ᱜᱮ᱾ ᱢᱮ ᱢᱟᱥᱚ ᱨᱮ ᱧᱟᱢᱚᱜ ᱠᱟᱛᱷᱟ, ᱢᱮ ᱢᱟᱥᱚ ᱨᱮ ᱧᱟᱢᱚᱜ ᱠᱟᱛᱷᱟ, ᱡᱩᱱ, ᱡᱩᱞᱟᱭ, ᱚᱜᱚᱥᱴ, ᱯᱮ ᱪᱟᱸᱫᱚ ᱵᱤᱞᱚᱢᱮᱱᱟ᱾ ᱰᱤᱞᱮᱜᱼᱟ, ᱛᱤᱱᱟᱹᱜ ᱰᱤᱞᱮᱜᱼᱟ? 5 ᱫᱤᱱ, 10 ᱫᱤᱱ, 15 ᱫᱤᱱ ᱱᱚᱝᱠᱟ ᱰᱤᱞᱮᱜᱼᱟ, ᱵᱟᱠᱷᱟᱡ ᱢᱤᱫ ᱪᱟᱸᱫᱚ ᱦᱚᱸ ᱰᱤᱞᱮ ᱦᱚᱪᱚᱱᱚᱜ᱾ ᱢᱮ ᱢᱟᱥᱚ ᱨᱮᱱᱟᱜ ᱡᱤᱱᱤᱥ ᱦᱚᱸ ᱡᱩᱱ ᱛᱮᱠᱚ ᱧᱟᱢᱟ, ᱰᱤᱞᱮᱭᱮᱱᱟ᱾ ᱡᱩᱞᱟᱭ, ᱚᱜᱚᱥᱴ ᱟᱨᱦᱚᱸ 2 ᱪᱟᱸᱫᱚ ᱮᱠᱥᱴᱨᱟ᱾ ᱚᱠᱟ ᱞᱮᱠᱟ ᱪᱮᱫ, ᱚᱠᱟᱨᱮ ᱢᱚᱱᱮ ᱫᱚ ᱢᱮᱱᱟᱜ ᱛᱟᱯᱮᱭᱟ? ᱚᱠᱟ ᱡᱳᱡᱚᱱᱟ ᱵᱟᱠᱷᱨᱟ ᱯᱮ ᱵᱚᱦᱚᱜ ᱫᱚᱯᱮ ᱠᱷᱮᱲᱟᱣ ᱠᱟᱜᱼᱟ? ᱴᱟᱠᱟ ᱯᱩᱭᱥᱟᱹ ᱫᱚ ᱥᱚᱨᱠᱟᱨ ᱴᱷᱮᱡ ᱢᱮᱱᱟᱜ ᱜᱮᱭᱟ, ᱮᱴᱟᱜ ᱮᱴᱟᱜ ᱡᱳᱡᱚᱱᱟ ᱟᱹᱜᱩ ᱠᱟᱛᱮᱫ ᱦᱟᱱᱛᱮ ᱱᱟᱛᱮ ᱠᱷᱚᱨᱪᱚᱜ ᱠᱟᱱᱟ᱾ ᱠᱤᱪᱷᱩ ᱫᱤᱱ ᱞᱟᱦᱟᱨᱮ ᱟᱞᱮ ᱟᱹᱛᱩ ᱴᱚᱞᱟ ᱠᱚᱨᱮ ᱦᱚᱸᱧ ᱧᱮᱞ ᱵᱟᱲᱟᱭᱮᱫᱼᱟ, ᱱᱩᱠᱩ ᱡᱮ ᱪᱷᱟᱹᱛᱤᱠ ᱦᱚᱲ ᱡᱟᱦᱟᱸ ᱛᱤᱱᱟᱹᱜ ᱢᱮᱱᱟᱜ ᱠᱚᱣᱟ, ᱩᱱᱠᱩ ᱢᱤᱢᱤᱫᱴᱟᱝ ᱡᱟᱹᱨᱥᱤ ᱜᱟᱹᱭ ᱠᱚ ᱮᱢ ᱠᱟᱜ ᱠᱚᱣᱟ, ᱡᱟᱹᱨᱥᱤ ᱜᱟᱹᱭ ᱵᱚᱱ ᱞᱟᱹᱭᱮᱫ ᱫᱚ ᱡᱟᱦᱟᱸᱭ, ᱛᱚᱣᱟ ᱠᱚ ᱮᱢᱚᱜᱼᱟ᱾ ᱟᱫᱚ ᱛᱚᱣᱟ ᱟᱹᱠᱷᱨᱤᱧ ᱠᱟᱛᱮᱫ ᱩᱱᱠᱩ ᱠᱚ ᱵᱟᱧᱪᱟᱜᱼᱟ ᱥᱮᱠᱚ ᱟᱹᱥᱩᱞᱚᱜᱼᱟ ᱥᱮᱠᱚ ᱪᱤᱠᱟᱹᱭᱟ ᱥᱮ ᱟᱠᱚ ᱠᱚ ᱧᱩᱭᱟ, ᱟᱠᱚ ᱠᱚ ᱵᱟᱲᱟᱭᱟ᱾ ᱚᱱᱟ ᱮᱢ ᱠᱟᱛᱮᱫ ᱫᱚ ᱪᱤᱠᱟᱹᱛᱮ ᱢᱟᱱᱮ ᱵᱮᱠᱟᱨᱤ ᱥᱚᱢᱚᱥᱥᱟ ᱫᱚ ᱤᱭᱟᱹᱜᱼᱟ, ᱪᱟᱵᱟᱜᱼᱟ ᱢᱟᱥᱮ? ᱡᱟᱹᱨᱥᱤ ᱜᱟᱹᱭ ᱟᱹᱥᱩᱞ ᱛᱮ ᱛᱚᱣᱟ ᱦᱟᱸᱜ ᱛᱤᱱᱟᱹᱜ ᱮ ᱟᱹᱠᱷᱨᱤᱧᱟ, ᱢᱤᱫᱴᱟᱝ ᱡᱟᱹᱨᱥᱤ ᱜᱟᱹᱭ ᱛᱤᱱᱟᱹᱜ ᱮ ᱮᱢᱟᱭ, ᱚᱱᱠᱟᱛᱮ ᱵᱮᱠᱟᱨᱤ ᱥᱚᱢᱚᱥᱥᱟ ᱪᱟᱵᱟᱜᱼᱟ? ᱚᱱᱟ ᱫᱚ ᱵᱚᱠᱟ ᱵᱩᱫᱷᱤ, ᱢᱤᱫ ᱦᱚᱲ ᱡᱟᱦᱟᱸ ᱞᱮᱠᱟ ᱵᱚᱠᱟ ᱜᱤᱫᱽᱨᱟᱹ ᱪᱚᱠᱞᱮᱴ ᱮᱢ ᱠᱟᱛᱮᱢ ᱵᱷᱩᱞᱟᱹᱣᱮᱭᱟ, ᱚᱱᱠᱟ ᱠᱟᱛᱷᱟ ᱥᱮ᱾ ᱵᱮᱠᱟᱨ ᱥᱚᱢᱚᱥᱥᱟ ᱫᱚ ᱱᱚᱝᱠᱟ ᱛᱮᱫᱚ ᱪᱤᱠᱟᱹᱛᱮ ᱥᱟᱦᱟᱜᱼᱟ ᱟᱢ ᱡᱟᱹᱨᱥᱤ ᱜᱟᱹᱭ ᱮᱢ ᱛᱮᱫᱚ? ᱚᱱᱟ ᱠᱚ ᱮᱢ ᱵᱟᱠᱷᱨᱟ ᱯᱩᱭᱥᱟᱹ ᱢᱮᱱᱟᱜᱼᱟ, ᱥᱩᱵᱷᱚᱫᱨᱟ ᱡᱳᱡᱚᱱᱟ ᱵᱟᱠᱷᱨᱟ ᱯᱩᱭᱥᱟᱹ ᱢᱮᱱᱟᱜᱼᱟ, ᱫᱩᱱᱤᱭᱟᱹ ᱦᱟᱱᱟ ᱪᱮᱫ ᱠᱚ ᱵᱮᱱᱟᱣ ᱵᱟᱠᱷᱨᱟ ᱯᱩᱭᱥᱟᱹ ᱢᱮᱱᱟᱜᱼᱟ, ᱢᱮᱱᱠᱷᱟᱱ ᱱᱩᱠᱩ ᱡᱚ ᱜᱤᱫᱽᱨᱟᱹ ᱠᱚ ᱚᱞᱚᱜ ᱠᱟᱱᱟ, ᱟᱵᱚ ᱟᱹᱫᱤᱵᱟᱹᱥᱤ ᱜᱤᱫᱽᱨᱟᱹ ᱠᱚ ᱚᱞᱚᱜ ᱠᱟᱱᱟ, ᱩᱱᱠᱩ ᱡᱚ ᱥᱠᱚᱞᱟᱨᱥᱤᱯ ᱥᱴᱟᱭᱯᱮᱱᱰ ᱠᱚ ᱧᱟᱢᱟ, ᱧᱟᱢ ᱞᱮᱠᱷᱟᱱ ᱩᱱᱠᱩ ᱟᱨᱦᱚᱸ ᱱᱮᱠᱥᱴ ᱤᱭᱟᱨ ᱠᱚ ᱯᱨᱚᱢᱳᱴᱚᱜᱼᱟ ᱟᱨ ᱵᱟᱝ ᱯᱨᱚᱢᱳᱥᱚᱱᱚᱜᱼᱟ ᱠᱚ, ᱚᱸᱰᱮ ᱮᱠᱡᱟᱢ ᱯᱷᱤ ᱞᱟᱜᱟᱜᱼᱟ, ᱦᱳᱥᱴᱮᱞ ᱯᱷᱤ ᱞᱟᱜᱟᱜᱼᱟ, ᱫᱩᱱᱤᱭᱟᱹ ᱯᱷᱤ ᱞᱟᱜᱟᱜᱼᱟ᱾ ᱮᱱᱛᱮ ᱨᱮᱦᱚᱸ ᱚᱱᱟ ᱵᱟᱠᱷᱨᱟ ᱫᱚ ᱫᱷᱮᱭᱟᱱ ᱜᱮ ᱵᱟᱹᱱᱩᱜᱼᱟ, ᱥᱮ ᱵᱟᱰᱟᱭ ᱟᱛᱮᱫ ᱜᱮ ᱵᱟᱠᱚ ᱮᱢᱚᱜ ᱠᱟᱱᱟ᱾ ᱪᱤᱠᱟᱹᱢ ᱵᱟᱲᱟᱭᱟ? ᱩᱱᱠᱩ ᱯᱟᱞᱮ ᱱᱚᱝᱠᱟ ᱦᱚᱸᱠᱚ ᱵᱷᱟᱹᱵᱤᱭᱮᱫᱼᱟ, ᱟᱹᱫᱤᱵᱟᱹᱥᱤ ᱜᱤᱫᱽᱨᱟᱹ ᱵᱟᱵᱚᱱ ᱮᱢᱟ ᱠᱚᱣᱟ, ᱱᱩᱠᱩ ᱢᱩᱨᱩᱠ ᱦᱚᱪᱚᱱᱚᱜ ᱠᱚ᱾ ᱚᱱᱟ ᱦᱚᱸ ᱦᱩᱭ ᱫᱟᱲᱮᱭᱟᱜᱼᱟ, ᱢᱚᱱᱮ ᱢᱚᱱᱮ ᱛᱮᱠᱚ ᱩᱭᱦᱟᱹᱨᱮᱫ ᱜᱮ ᱪᱚ᱾ ᱮᱠᱪᱩᱭᱮᱞᱤ ᱮᱡᱩᱠᱮᱥᱚᱱ ᱥᱤᱥᱴᱮᱢ ᱫᱚ ᱯᱩᱨᱟᱹ ᱵᱚᱫᱚᱞ ᱪᱟᱵᱟ ᱟᱠᱟᱱᱟ᱾ ᱛᱟᱞᱟᱨᱮ ᱪᱟᱹᱠᱨᱤ ᱵᱟᱠᱷᱨᱟ ᱵᱚᱭᱚᱥ ᱥᱤᱢᱟ ᱡᱟᱦᱟᱸ ᱛᱟᱦᱮᱸ ᱠᱟᱱᱟ, ᱚᱱᱟ ᱫᱚᱠᱚ ᱵᱟᱹᱲᱛᱤ ᱠᱮᱜᱼᱟ᱾ ᱦᱟᱲᱟᱢ ᱵᱚᱭᱚᱥ ᱨᱮ ᱪᱟᱹᱠᱨᱤ ᱠᱚ ᱮᱢᱟ ᱠᱚᱣᱟ ᱟᱨ 15 ᱵᱚᱪᱷᱚᱨ ᱜᱟᱱ ᱯᱚᱨᱮ ᱜᱮ ᱨᱤᱴᱟᱭᱟᱨᱢᱮᱱᱴ, ᱠᱚᱢ ᱧᱚᱜ ᱥᱚᱨᱠᱟᱨᱟᱜ ᱴᱟᱠᱟ ᱪᱟᱞᱟᱜᱼᱟ᱾ ᱚᱱᱠᱟ ᱜᱮ ᱛᱟᱞᱟᱨᱮ ᱟᱨᱦᱚᱸ ᱥᱤᱥᱩ ᱵᱟᱴᱤᱠᱟ ᱠᱚ ᱟᱲ ᱠᱮᱜᱼᱟ, 1 ᱵᱚᱪᱷᱚᱨ ᱜᱤᱫᱽᱨᱟᱹᱣᱟᱜ ᱴᱟᱭᱤᱢ ᱳᱭᱮᱥᱴᱚᱜᱼᱟ᱾ ᱢᱮᱱᱫᱚ ᱯᱨᱚᱛᱷᱚᱢ ᱠᱞᱟᱥ ᱯᱩᱨᱵᱚ ᱨᱩ 1 ᱥᱮᱨᱢᱟ ᱠᱷᱟᱹᱞᱤ ᱠᱷᱮᱲᱚᱭᱟᱭ, ᱫᱚᱱᱟᱭ, ᱛᱟᱵᱮᱨ ᱵᱟᱲᱟᱜᱼᱟᱭ, ᱜᱤᱛᱤᱡ ᱵᱟᱲᱟᱜᱼᱟᱭ, ᱤᱱᱟᱹ ᱛᱮᱜᱮ ᱟᱫᱚ ᱴᱟᱭᱤᱢ ᱳᱭᱮᱥᱴᱚᱜ ᱛᱟᱭᱟ᱾ ᱤᱱᱠᱟᱹ ᱛᱮ ᱪᱮᱫ ᱪᱤᱠᱟᱹᱜᱼᱟ? ᱡᱟᱦᱟᱸ ᱠᱚᱨᱮ ᱜᱮ ᱪᱟᱹᱠᱨᱤ ᱵᱟᱠᱷᱨᱟ ᱵᱚᱭᱚᱥ ᱥᱤᱢᱟ ᱡᱟᱦᱟᱸ ᱛᱤᱱᱟᱹᱜ ᱛᱟᱦᱮᱸ ᱠᱚᱜᱼᱟ, ᱚᱱᱟ ᱵᱟᱠᱷᱨᱟ ᱵᱟᱭ ᱮᱞᱤᱡᱤᱵᱚᱞᱚᱜᱼᱟ᱾ ᱚᱱᱠᱟ ᱛᱮᱦᱚᱸ ᱩᱱᱤᱭᱟᱜ ᱠᱮᱨᱤᱭᱚᱨ ᱵᱚᱨᱵᱟᱫᱚᱜ ᱠᱟᱱᱟ᱾ ᱟᱨ ᱢᱤᱫᱴᱟᱝ ᱟᱨᱦᱚᱸ ᱱᱮᱛᱟᱨ ᱠᱷᱚᱵᱚᱨ ᱟᱸᱡᱚᱢᱚᱜ ᱠᱟᱱᱟ, ᱡᱟᱦᱟᱸᱭ ᱠᱚᱠᱚ ᱨᱤᱴᱟᱭᱟᱨ ᱟᱠᱟᱱᱟ, ᱡᱟᱦᱟᱸᱭ ᱦᱟᱲᱟᱢ ᱠᱚ, ᱩᱱᱠᱩ ᱠᱚ ᱫᱩᱥᱨᱟᱹ ᱪᱟᱹᱠᱨᱤ ᱠᱚ ᱮᱢᱟ ᱠᱚᱣᱟ᱾ ᱢᱮᱱᱫᱚ ᱦᱟᱲᱟᱢ ᱵᱚᱭᱚᱥ ᱨᱮ ᱩᱱᱠᱩ ᱫᱩᱥᱨᱟᱹ ᱠᱚ ᱟᱹᱜᱩ ᱠᱚᱣᱟ᱾ ᱤᱱᱟᱹᱠᱷᱟᱱ ᱫᱚ ᱪᱮᱫ ᱪᱤᱠᱟᱹᱜᱼᱟ? ᱠᱚᱢ ᱯᱩᱭᱥᱟᱹ ᱛᱮ ᱩᱱᱠᱩ ᱠᱚ ᱠᱟᱹᱢᱤᱭᱟ, ᱟᱫᱚ ᱱᱟᱣᱟᱱ ᱠᱚ ᱵᱟᱠᱚ ᱟᱯᱚᱭᱮᱱᱴᱢᱮᱱᱴ ᱠᱚᱣᱟ᱾ ᱱᱚᱜᱼᱚᱭ ᱱᱚᱣᱟ ᱠᱟᱱᱟ ᱠᱟᱹᱢᱤ ᱫᱚ᱾ ᱟᱹᱰᱤ ᱫᱩᱠ ᱨᱮᱱᱟᱜ ᱠᱟᱛᱷᱟ᱾ ᱚᱱᱟ ᱠᱷᱟᱹᱛᱤᱨ ᱛᱚ ᱠᱤᱪᱷᱩ ᱜᱟᱱ ᱵᱚᱭᱦᱟ ᱢᱤᱥᱤ ᱠᱚ, ᱥᱩᱠᱞᱟᱞ ᱢᱟᱨᱰᱤ ᱜᱚᱢᱠᱮ ᱟᱵᱚᱨᱮᱱ ᱦᱮᱱᱟᱜ ᱠᱤᱱ ᱫᱚ ᱢᱟᱥᱟ ᱟᱨᱢᱤ ᱯᱨᱮᱥᱤᱰᱮᱱᱴ, ᱛᱚ ᱩᱱᱠᱤᱱ ᱴᱷᱮᱱ ᱱᱚᱣᱟ ᱠᱟᱛᱷᱟ ᱠᱚ ᱞᱟᱹᱭ ᱥᱚᱫᱚᱨ ᱞᱮᱜᱼᱟ᱾ ᱛᱚ ᱩᱱᱠᱤᱱ ᱚᱱᱟ ᱠᱷᱟᱹᱛᱤᱨ ᱪᱮᱛᱟᱵᱚᱱᱤ ᱞᱮᱠᱟᱛᱮ ᱢᱤᱫᱴᱮᱱ ᱵᱷᱤᱰᱤᱭᱳ ᱠᱤᱱ ᱥᱮᱭᱟᱨ ᱠᱟᱜᱼᱟ ᱥᱳᱥᱟᱞ ᱢᱤᱰᱤᱭᱟ ᱨᱮ, ᱞᱟᱹᱭ ᱠᱟᱜᱼᱟ ᱠᱤᱱ 7 ᱫᱤᱱ ᱵᱷᱤᱛᱤᱨ ᱨᱮ ᱥᱴᱟᱭᱯᱮᱱᱰ ᱧᱟᱢ ᱫᱚᱨᱠᱟᱨ ᱜᱤᱫᱽᱨᱟᱹ ᱠᱚ᱾ ᱡᱩᱫᱤ 7 ᱫᱤᱱ ᱵᱷᱤᱛᱤᱨ ᱨᱮ ᱵᱟᱠᱚ ᱧᱟᱢᱮᱜᱼᱟ, ᱛᱚᱵᱮ ᱫᱚ ᱟᱜᱟᱢᱤ ᱚᱜᱚᱥᱴ 13 ᱛᱟᱹᱨᱤᱠᱷ ᱦᱤᱞᱳᱜ ᱯᱩᱨᱟᱹ ᱟᱱᱫᱳᱞᱚᱱ ᱦᱩᱭᱩᱜᱼᱟ ᱱᱚᱣᱟ ᱪᱮᱛᱟᱱ ᱨᱮ᱾ ᱟᱨ ᱡᱟᱦᱟᱸ ᱛᱤᱱᱟᱹᱜ ᱜᱮ ᱯᱟᱹᱴᱷᱩᱣᱟᱹ, ᱱᱤᱛ ᱠᱚ ᱯᱟᱹᱴᱷᱩᱣᱟᱹ ᱡᱟᱦᱟᱸᱭ 2024 ᱟᱨ 25 ᱥᱤᱠᱠᱷᱟ ᱵᱚᱨᱥᱚ ᱨᱮ ᱟᱯᱮ ᱯᱮ ᱯᱟᱲᱦᱟᱣ ᱟᱠᱟᱱᱟ ᱟᱨ ᱥᱴᱟᱭᱯᱮᱱᱰ ᱟᱹᱣᱨᱤ ᱯᱮ ᱧᱟᱢᱟ, ᱛᱚᱵᱮ ᱫᱚ ᱥᱮᱴᱮᱨᱚᱜ ᱛᱟᱵᱚᱱ ᱯᱮ ᱵᱟᱹᱨᱯᱟᱫᱟ ᱟᱨ ᱟᱱᱫᱳᱞᱚᱱ ᱨᱮ ᱥᱟᱢᱤᱞᱚᱜ ᱛᱟᱵᱚᱱ ᱯᱮ ᱥᱟᱱᱟᱢ ᱠᱚ, ᱡᱟᱦᱟᱸ ᱛᱤᱱᱟᱹᱜ ᱜᱮ ᱥᱠᱚᱞᱟᱨᱥᱤᱯ ᱟᱹᱣᱨᱤ ᱵᱚᱱ ᱧᱟᱢᱟ᱾ ᱱᱩᱠᱩ ᱦᱚᱸᱠᱚ ᱴᱷᱤᱠᱟᱹ ᱞᱮᱜᱮ, ᱢᱟᱱᱮ ᱟᱹᱫᱤᱵᱟᱹᱥᱤ ᱯᱟᱹᱴᱷᱩᱣᱟᱹ ᱜᱟᱶᱛᱟ ᱡᱩᱢᱤᱫ ᱛᱤᱱᱟᱹᱜ ᱠᱟᱱᱟ, ᱵᱟᱠᱚ ᱴᱷᱤᱠᱟᱹ ᱫᱟᱲᱮᱭᱟᱜ ᱠᱟᱱᱟ᱾ ᱦᱚᱸ, ᱵᱟᱵᱚᱱ ᱮᱢᱟ ᱠᱚ ᱨᱮᱦᱚᱸ ᱴᱷᱤᱠ ᱜᱮᱭᱟ ᱯᱟᱞᱮ, ᱚᱱᱟ ᱦᱚᱸᱠᱚ ᱵᱷᱟᱹᱵᱤᱭᱮᱜᱼᱟ᱾ ᱛᱚ ᱚᱱᱟ ᱜᱮᱛᱚ ᱥᱚᱨᱠᱟᱨ ᱯᱨᱚᱥᱟᱥᱚᱱᱤᱠ ᱥᱛᱚᱨ ᱨᱮ ᱩᱱᱠᱩ ᱪᱮᱫ ᱵᱟᱠᱚ ᱵᱟᱲᱟᱭᱟ ᱥᱮ ᱜᱤᱫᱽᱨᱟᱹ ᱥᱴᱟᱭᱯᱮᱱᱰ ᱠᱚ ᱧᱟᱢᱟ ᱢᱮᱱᱛᱮ? ᱱᱤᱭᱟᱹ ᱫᱷᱟᱣ ᱪᱮᱫ ᱯᱷᱟᱥᱴ ᱴᱟᱭᱤᱢ ᱜᱤᱫᱽᱨᱟᱹ ᱪᱮᱫ ᱯᱷᱟᱥᱴ ᱴᱟᱭᱤᱢ ᱥᱴᱟᱭᱯᱮᱱᱰ ᱠᱚ ᱧᱟᱢᱮᱜᱼᱟ? ᱢᱟᱱᱮ ᱱᱤᱛᱚᱜ ᱡᱮ ᱵᱤᱡᱮᱯᱤ ᱥᱚᱨᱠᱟᱨᱮ ᱦᱮᱡ ᱮᱱᱟᱭ ᱱᱚᱣᱟ ᱟᱵᱚ ᱩᱲᱤᱥᱥᱟ ᱛᱮ, ᱩᱱᱤ ᱪᱮᱫ ᱵᱟᱭ ᱵᱟᱲᱟᱭᱟ ᱥᱠᱚᱞᱟᱨᱥᱤᱯ ᱠᱚ ᱧᱟᱢᱮᱫ ᱛᱟᱦᱮᱸᱜᱼᱟ ᱜᱤᱫᱽᱨᱟᱹ? ᱛᱤᱱᱟᱹᱜ ᱠᱟᱛᱮᱫ ᱠᱚ ᱧᱟᱢᱮᱫ ᱛᱟᱦᱮᱸᱜᱼᱟ? ᱥᱮ ᱪᱤᱱᱛᱟᱹᱭ ᱵᱩᱡᱷᱟᱹᱣᱮᱫᱼᱟᱭ ᱱᱩᱱᱟᱹᱜ ᱠᱟᱛᱮᱫ ᱠᱚ ᱧᱟᱢᱮᱜᱼᱟ ᱱᱩᱠᱩ ᱫᱚ? ᱦᱮᱸ ᱛᱟᱨ ᱦᱟᱸᱜ, ᱟᱹᱰᱤ ᱫᱩᱠ ᱨᱮᱱᱟᱜ ᱠᱟᱛᱷᱟ, ᱟᱹᱰᱤ ᱪᱤᱱᱛᱟᱹ ᱨᱮᱱᱟᱜ ᱠᱟᱛᱷᱟ᱾ ᱪᱤᱠᱟᱹᱛᱮ ᱱᱚᱝᱠᱟ ᱠᱚ ᱰᱤᱞᱮᱭᱮᱜᱼᱟ? ᱪᱮᱫ ᱱᱚᱣᱟ ᱯᱟᱹᱪᱷᱞᱟᱹ ᱨᱮ ᱠᱟᱨᱚᱱ ᱢᱮᱱᱟᱜ ᱠᱟᱜᱼᱟ? ᱤᱧ ᱢᱟᱱᱮ ᱵᱟᱹᱧ ᱩᱭᱦᱟᱹᱨ ᱛᱤᱭᱳᱜ ᱫᱟᱲᱮᱭᱟᱜ ᱠᱟᱱᱟ ᱩᱱᱟᱹᱜ ᱫᱷᱟᱹᱵᱤᱡ᱾ ᱢᱟᱱᱮ ᱪᱮᱫ ᱦᱟᱸᱜ ᱠᱚ ᱵᱷᱟᱹᱵᱤᱭᱮᱜᱼᱟ ᱢᱚᱱᱮ ᱢᱚᱱᱮᱛᱮ? ᱟᱵᱚ ᱵᱚᱨᱵᱟᱫ ᱥᱟᱱᱟᱭᱮᱫ ᱠᱚᱣᱟ ᱥᱮ ᱟᱵᱚᱣᱟᱜ ᱵᱮᱥ ᱠᱚ ᱩᱭᱦᱟᱹᱨᱮᱫᱼᱟ, ᱵᱟᱹᱧ ᱴᱷᱤᱠᱟᱹ ᱫᱟᱲᱮᱭᱟᱜ ᱠᱟᱱᱟ᱾ ᱟᱨ ᱵᱚᱨᱵᱟᱫ ᱵᱟᱠᱷᱨᱟ ᱟᱞᱚᱯᱮ ᱪᱮᱥᱴᱟᱭᱟ, ᱵᱟᱠᱷᱟᱡ ᱦᱟᱸᱜ ᱥᱴᱩᱰᱮᱱᱴ ᱡᱩᱫᱤ ᱠᱚ ᱨᱟᱹᱜᱤᱜᱼᱟ ᱢᱤᱫ ᱫᱷᱟᱣ, ᱫᱤᱥᱚᱢ ᱪᱤᱠᱟᱹ ᱪᱟᱵᱟᱜᱼᱟ ᱚᱱᱟ ᱜᱮᱨᱮᱱᱴᱤ ᱵᱟᱹᱱᱩᱜ ᱠᱟᱜᱼᱟ᱾ ᱡᱩᱫᱤ ᱥᱴᱩᱰᱮᱱᱴ ᱚᱞ ᱯᱟᱲᱦᱟᱣ ᱵᱟᱹᱜᱤ ᱠᱟᱛᱮ ᱮᱴᱟᱜ ᱞᱟᱭᱤᱱ ᱛᱮ ᱡᱩᱫᱤ ᱪᱟᱞᱟᱣ ᱟᱠᱟᱱᱟᱭ, ᱰᱚᱴ ᱯᱮᱱ ᱵᱟᱹᱜᱤ ᱠᱟᱛᱮ ᱡᱩᱫᱤ ᱩᱱᱤ ᱮᱴᱟᱜᱟᱜ ᱡᱩᱫᱤ ᱥᱟᱵ ᱧᱟᱢ ᱠᱟᱜᱼᱟᱭ ᱥᱮ, ᱛᱚᱵᱮ ᱫᱚ ᱥᱟᱢᱵᱲᱟᱜ ᱢᱮ᱾ ᱫᱤᱥᱚᱢ ᱨᱮᱱ ᱱᱮᱛᱟ ᱢᱚᱱᱛᱨᱤ ᱡᱟᱦᱟᱸ ᱛᱤᱱᱟᱹᱜ ᱢᱮᱱᱟᱜ ᱯᱮ ᱛᱟᱵᱚᱱᱟ, ᱫᱤᱥᱚᱢ ᱥᱟᱥᱚᱱ ᱯᱮ ᱵᱚᱛᱚᱨ ᱪᱟᱵᱟᱜᱼᱟ᱾ ᱛᱚ ᱱᱚᱜᱼᱚ ᱱᱚᱣᱟ ᱟᱹᱰᱤ ᱫᱩᱠ ᱨᱮᱱᱟᱜ ᱠᱟᱛᱷᱟ᱾ ᱛᱚ ᱥᱟᱱᱟᱢ ᱞᱮᱠᱟᱱᱟᱜ ᱠᱚᱢᱮᱱᱴ ᱛᱟᱵᱚᱱ ᱯᱮ, ᱪᱮᱫ ᱱᱚᱣᱟ ᱯᱟᱹᱪᱷᱞᱟᱹ ᱨᱮ ᱠᱟᱨᱚᱱ ᱦᱩᱭ ᱫᱟᱲᱮᱭᱟᱜᱼᱟ, ᱪᱮᱫ ᱠᱷᱟᱹᱛᱤᱨ ᱵᱟᱠᱚ ᱮᱢ ᱠᱟᱜᱼᱟ ᱥᱠᱚᱞᱟᱨᱥᱤᱯ, ᱪᱮᱫ ᱠᱷᱟᱹᱛᱤᱨ ᱱᱩᱱᱟᱹᱜ ᱰᱤᱞᱮ ᱦᱩᱭᱱᱟ, ᱥᱟᱱᱟᱢ ᱞᱮᱠᱟᱱᱟᱜ ᱠᱚᱢᱮᱱᱴ ᱯᱮ᱾ ᱤᱧ ᱠᱚᱢᱮᱱᱴ ᱛᱟᱺᱜᱤ ᱨᱤᱧ ᱛᱟᱦᱮᱸᱭᱮᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾